गाय का दूध सबको अच्छा लगता है, अमृत है सबके लिए। गाय का गोबर से सबकी रक्षा होगी, सबका उनका ये एंटी रेडिएशन है, ये भी हमें समझना है। ᱥᱤᱧᱚᱛ ᱫᱤᱥᱚᱢ ᱜᱟᱹᱭ ᱟᱭᱳ ᱫᱩᱞᱟᱹᱲᱤᱭᱟᱹ ᱠᱚᱣᱟᱜ ᱦᱟᱦᱟᱲᱟ ᱠᱟᱹᱨᱫᱷᱟᱹᱱᱤ᱾ ᱜᱩᱨᱤᱡ ᱪᱤᱯ ᱮ ᱦᱟᱹᱨᱥᱩᱲᱟ ᱢᱳᱵᱟᱭᱤᱞ ᱯᱷᱳᱱ ᱨᱮᱭᱟᱜ ᱨᱮᱰᱤᱭᱮᱥᱚᱱ ᱵᱚᱛᱚᱨ᱾ ᱩᱛᱤ ᱥᱩᱛᱤ ᱢᱳᱵᱟᱭᱤᱞ ᱵᱮᱵᱷᱟᱨᱤᱭᱟᱹ ᱠᱚ ᱞᱟᱹᱜᱤᱫ ᱮᱞᱟᱝ ᱚᱨᱥᱚᱝ ᱨᱮᱱᱟᱜ ᱡᱟᱦᱟᱸ ᱵᱚᱛᱚᱨ ᱛᱟᱦᱮᱸ ᱠᱟᱱᱟ, ᱚᱱᱟ ᱥᱟᱦᱟ ᱥᱟᱺᱜᱤᱧᱚᱜᱼᱟ᱾ ᱱᱚᱣᱟ ᱟᱱᱟᱴ ᱮᱴᱠᱮᱴᱚᱬᱮ ᱨᱮᱱᱟᱜ ᱥᱚᱞᱦᱮᱭ ᱟᱹᱜᱩ ᱟᱠᱟᱫᱼᱟ ᱥᱤᱧᱚᱛ ᱫᱤᱥᱚᱢ ᱨᱮ ᱠᱟᱹᱢᱤ ᱠᱟᱱ ᱨᱟᱥᱴᱨᱤᱭᱚ ᱠᱟᱢᱫᱷᱮᱱᱩ ᱟᱭᱳᱜᱽ ᱜᱟᱶᱛᱟ᱾ ᱱᱚᱣᱟ ᱜᱟᱶᱛᱟ ᱯᱟᱦᱴᱟ ᱠᱷᱚᱱ ᱢᱤᱫ ᱜᱩᱨᱤᱡ ᱨᱮᱱᱟᱜ ᱪᱤᱯ ᱞᱚᱧᱪ ᱦᱩᱭ ᱥᱟᱹᱛ ᱟᱠᱟᱱᱟ, ᱡᱟᱦᱟᱸ ᱟᱹᱰᱤ ᱦᱟᱦᱟᱲᱟ ᱜᱮᱭ ᱠᱟᱹᱢᱤᱭᱟ᱾ ᱱᱚᱣᱟ ᱪᱤᱯ ᱢᱳᱵᱟᱭᱤᱞ ᱯᱷᱳᱱ ᱨᱮᱰᱤᱭᱮᱥᱚᱱ ᱛᱟᱨᱥᱮ ᱦᱟᱹᱨᱥᱩᱲ ᱫᱟᱲᱮᱭᱟᱜᱼᱟ᱾ ᱜᱟᱶᱛᱟ ᱨᱤᱱᱤᱡ ᱢᱩᱬᱩᱛ ᱟᱹᱭᱩᱨᱤᱭᱟᱹ ᱵᱚᱞᱞᱚᱵᱷ ᱵᱷᱟᱭ ᱠᱟᱛᱷᱩᱨᱤᱭᱟ ᱱᱚᱣᱟ ᱠᱟᱛᱷᱟᱭ ᱮᱞᱟᱱ ᱟᱠᱟᱫᱼᱟ᱾ ᱩᱱᱤᱭ ᱢᱮᱱ ᱟᱠᱟᱫᱼᱟ, ᱱᱚᱣᱟ ᱫᱚ ᱢᱤᱫᱴᱟᱝ ᱟᱱᱴᱤ ᱨᱮᱰᱤᱭᱮᱥᱚᱱ ᱪᱤᱯ᱾ ᱱᱚᱣᱟ ᱟᱯᱮ ᱟᱯᱮᱭᱟᱜ ᱢᱳᱵᱟᱭᱤᱞ ᱨᱮᱯᱮ ᱫᱚᱦᱚ ᱫᱟᱲᱮᱭᱟᱜᱼᱟ᱾ ᱱᱚᱣᱟ ᱫᱚᱦᱚ ᱞᱮᱠᱷᱟᱱ ᱨᱮᱰᱤᱭᱮᱥᱚᱱ ᱟᱹᱰᱤ ᱞᱟᱛᱟᱨ ᱦᱟᱹᱨᱥᱩᱲ ᱟᱬᱜᱚᱱᱟ᱾ ᱡᱟᱦᱟᱸᱭ ᱨᱳᱜᱽ ᱵᱮᱢᱟᱨ ᱠᱷᱚᱱ ᱵᱟᱧᱪᱟᱣ ᱛᱟᱦᱮᱱ ᱥᱟᱱᱟᱭᱮᱫ ᱵᱚᱱᱟ, ᱛᱚᱵᱮ ᱱᱚᱣᱟ ᱜᱩᱨᱤᱡ ᱪᱤᱯ ᱫᱚ ᱮᱠᱟᱞ ᱵᱮᱵᱷᱟᱨ ᱛᱮᱜᱮ ᱦᱩᱭ ᱟᱵᱚᱱᱟ᱾ ᱱᱚᱣᱟ ᱫᱚ ᱥᱟᱬᱮᱥᱤᱭᱟᱹ ᱠᱚ ᱦᱚᱛᱮᱛᱮ ᱥᱤᱫᱷᱚ ᱟᱠᱟᱱᱟ᱾ मातरः सर्वभूतानां गावः सर्वसुखप्रदाः। सर्व लिखा है, beyond caste, creed, race, religion, everything। ये सार्वलौकिक है, सार्वभौमिक है, सार्वदेशिक है, सार्वजनीन है गाय। गाय का दूध सबको अच्छा लगता है, अमृत है सबके लिए। गाय का गोबर से सबकी रक्षा होगी, सबका उनका ये एंटी रेडिएशन है, ये भी हमें समझना है। अच्छा रेडिएशन प्रिवेंट करती है, अपने घर में आएगी तो पूरा घर एक इको फ्रेंडली हो जाएगा, रेडिएशन मुक्त हो जाएगा। ये भी सब साइंस से प्रूव हुआ है। इकोनॉमी के साथ तो है ही बायोफ्यूल, बायोगैस, सीएनजी, वो विषय आज नहीं हम चर्चा करेंगे, वो नेक्स्ट स्टेप में हम आने वाले हैं। लेकिन बहुत से जितने भी, हाँ, ये रेडिएशन चिप है, देखिए, मोबाइल में आप रख सकते हैं अपने मोबाइल में, और काफ़ी मात्रा में हमने देखा है कि मोबाइल चिप से रेडिएशन मोबाइल में रखते हैं तो काफ़ी मात्रा में मिलीक्यूल में कम हो जाता है। आने वाले दिनों में बीमारी से बचना है तो ये भी उपयोग आने वाला है। ᱜᱩᱨᱤᱡ ᱟᱨ ᱜᱩᱨᱤᱡ ᱯᱤᱴᱷᱟᱹ ᱨᱮᱭᱟᱜ ᱡᱟᱭ ᱡᱤᱱᱤᱥ ᱠᱚ ᱪᱷᱤᱛᱭᱟᱹᱣ ᱯᱟᱥᱱᱟᱣ ᱞᱟᱹᱜᱤᱫ ᱱᱚᱣᱟ ᱠᱟᱹᱢᱤ ᱦᱚᱨᱟ ᱥᱟᱵ ᱨᱟᱠᱟᱵ ᱟᱠᱟᱱᱟ᱾ ᱨᱟᱡᱽᱠᱳᱴ ᱨᱮᱭᱟᱜ ᱥᱨᱤᱡᱤ ᱜᱟᱹᱭᱜᱚᱲᱟ ᱯᱟᱦᱴᱟ ᱠᱷᱚᱱ ᱱᱚᱣᱟ ᱥᱟᱯᱲᱟᱣ ᱟᱠᱟᱱᱟ᱾ ᱪᱮᱞᱮᱱ 500 ᱠᱷᱚᱱ ᱡᱟᱹᱥᱛᱤ ᱜᱟᱹᱭ ᱜᱚᱲᱟ ᱱᱚᱣᱟ ᱟᱱᱴᱤ ᱨᱮᱰᱤᱭᱮᱥᱚᱱ ᱪᱤᱯ ᱠᱚ ᱵᱮᱱᱟᱣᱮᱫᱼᱟ᱾ ᱢᱤᱫᱴᱟᱝ ᱪᱤᱯ ᱨᱮᱱᱟᱜ ᱜᱚᱱᱚᱝ ᱥᱩᱢᱮᱫ 50 ᱴᱟᱠᱟ ᱠᱷᱚᱱ 100 ᱴᱟᱠᱟ ᱫᱷᱟᱹᱵᱤᱡ ᱫᱚᱦᱚ ᱟᱠᱟᱱᱟ᱾ ᱢᱤᱫᱴᱟᱝ ᱜᱟᱹᱭ ᱜᱚᱲᱟ ᱯᱟᱦᱴᱟ ᱠᱷᱚᱱ ᱟᱢᱮᱨᱤᱠᱟ ᱛᱮᱦᱚᱸ ᱱᱚᱣᱟ ᱪᱤᱯ ᱠᱚ ᱵᱷᱮᱡᱟᱭᱮᱫᱼᱟ᱾ ᱚᱸᱰᱮ ᱫᱚ ᱱᱚᱣᱟ ᱨᱮᱭᱟᱜ ᱜᱚᱱᱚᱝ 10 ᱰᱚᱞᱟᱨ ᱥᱩᱢᱩᱝ ᱫᱚᱦᱚ ᱟᱠᱟᱱᱟ᱾ ᱜᱟᱹᱭ ᱰᱟᱝᱨᱟ ᱠᱚ ᱥᱟᱸᱜᱮᱜ ᱢᱟ ᱢᱮᱱᱛᱮ ᱟᱭᱳᱜᱽ ᱨᱮᱱᱟᱜ ᱢᱩᱲ ᱫᱤᱥ ᱦᱩᱫᱤᱥ ᱠᱟᱱᱟ᱾ ᱟᱹᱫᱤᱵᱟᱹᱥᱤ ᱠᱷᱮᱨᱣᱟᱲ ᱠᱚ ᱞᱟᱹᱜᱤᱫ ᱱᱚᱣᱟ ᱢᱤᱫ ᱟᱹᱰᱤ ᱨᱟᱹᱥᱠᱟᱹ ᱨᱮᱱᱟᱜ ᱵᱮᱣᱨᱟ ᱠᱟᱱᱟ᱾ ᱟᱵᱚ ᱠᱷᱮᱨᱣᱟᱲ ᱵᱚᱝᱥᱚ ᱫᱷᱚᱨᱚᱢ ᱦᱚᱲ ᱫᱚ ᱱᱚᱜᱼᱚᱭ ᱱᱚᱝᱠᱟ ᱥᱟᱬᱮᱥᱤᱭᱟᱹ ᱠᱚ ᱜᱩᱨᱤᱡ ᱨᱮᱭᱟᱜ ᱫᱟᱲᱮ ᱟᱨ ᱜᱟᱹᱭ ᱟᱭᱳᱣᱟᱜ ᱫᱟᱲᱮ ᱯᱨᱚᱢᱟᱬ ᱠᱟᱛᱮ ᱠᱚ ᱩᱫᱩᱜ ᱟᱵᱚᱱ ᱠᱟᱱ ᱨᱮᱦᱚᱸ ᱜᱟᱹᱭ ᱪᱮᱛᱟᱱ ᱱᱟᱦᱟᱪᱟᱨ ᱜᱮ ᱵᱟᱵᱚ ᱵᱟᱹᱜᱤᱭᱮᱫᱼᱟ᱾ ᱱᱚᱣᱟ ᱜᱮ ᱟᱹᱰᱤ ᱞᱟᱡᱟᱯᱟᱲᱟ ᱠᱟᱛᱷᱟ᱾